Santali Language and Grammar YouTube ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱟᱵᱚ ᱫᱚᱵᱚᱱ ᱵᱟᱰᱟᱭᱟ, ᱱᱚᱣᱟ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱱᱚᱣᱟ ᱤᱭᱩᱴᱤᱭᱩᱵᱽ ᱪᱮᱱᱮᱞ ᱜᱮᱭ ᱪᱮᱫ ᱟᱵᱚᱱ ᱠᱟᱱᱟ᱾ ᱟᱨ ᱛᱮᱦᱮᱧ ᱫᱚᱵᱚᱱ ᱪᱮᱫᱟ ᱥᱟᱱᱛᱟᱞᱤ ᱥᱤᱠᱷᱱᱟᱹᱛ ᱱᱤᱭᱚᱢᱟᱹᱨᱤ ᱨᱮᱭᱟᱜ ᱫᱚᱥᱟᱨᱟᱜ, ᱱᱚᱣᱟ ᱫᱚ ᱦᱩᱭᱩᱜ ᱠᱟᱱᱟ ᱜᱟᱹᱦᱞᱟᱹ ᱵᱮᱦᱟᱹᱴᱤᱧᱟᱜ ᱦᱟᱨᱚᱯ᱾ ᱟᱨ ᱱᱚᱣᱟ ᱠᱚ ᱡᱚᱛᱚ ᱵᱷᱤᱰᱤᱭᱳ ᱴᱤᱭᱩᱴᱳᱨᱤᱭᱟᱞ ᱵᱚᱱ ᱧᱟᱢᱟ ᱱᱚᱰᱮ youtube.com/SantaliLanguageAndGrammar ᱱᱚᱣᱟ ᱪᱮᱱᱮᱞ ᱦᱚᱛᱮᱛᱮ᱾ ᱛᱟᱦᱚᱞᱮ ᱡᱚᱛᱚ ᱠᱚᱵᱚᱱ ᱞᱟᱹᱭ ᱟᱠᱚ ᱢᱟ ᱟᱨ ᱵᱚᱱ ᱯᱟᱥᱱᱟᱣ ᱢᱟ ᱥᱟᱱᱛᱟᱞᱤ ᱞᱮᱝᱜᱩᱭᱮᱡᱽ ᱮᱱᱰ ᱜᱨᱟᱢᱟᱨ ᱨᱮᱭᱟᱜ ᱡᱚᱛᱚ ᱵᱷᱤᱰᱤᱭᱳ ᱴᱤᱭᱩᱴᱳᱨᱤᱭᱟᱞ ᱫᱚ ᱱᱚᱣᱟ ᱪᱮᱱᱮᱞ ᱦᱚᱛᱮ ᱛᱮᱜᱮ ᱧᱟᱢᱚᱜ ᱠᱟᱱᱟ ᱟᱨ ᱟᱹᱰᱤ ᱟᱞᱜᱟᱛᱮ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟᱭ ᱪᱮᱫ ᱟᱵᱚᱱ ᱠᱟᱱᱟ᱾ ᱛᱟᱦᱚᱞᱮ ᱛᱮᱦᱮᱧ ᱵᱚᱱ ᱪᱮᱫ ᱞᱮᱜᱮ ᱜᱟᱹᱦᱞᱟᱹ ᱵᱮᱦᱟᱹᱴᱤᱧᱟᱜ ᱦᱟᱨᱚᱯ᱾ ᱵᱮᱦᱟᱹᱴᱤᱧᱟᱜ ᱦᱟᱨᱚᱯ ᱫᱚ 18 ᱜᱚᱴᱮᱱᱟ᱾ ᱱᱚᱣᱟ ᱮᱭᱟᱭ ᱜᱚᱴᱮᱱᱟᱜ ᱧᱩᱛᱩᱢ ᱫᱚ ᱦᱩᱭᱩᱜ ᱠᱟᱱᱟ ᱥᱟᱫᱷᱟᱨᱚᱱ ᱵᱮᱦᱟᱹᱴᱤᱧᱟᱜ ᱦᱟᱨᱚᱯ, ᱱᱚᱣᱟ ᱯᱮᱭᱟ ᱫᱚ ᱦᱩᱭᱩᱜ ᱠᱟᱱᱟ ᱜᱟᱹᱦᱞᱟᱹ ᱵᱮᱦᱟᱹᱴᱤᱧᱟᱜ ᱦᱟᱨᱚᱯ, ᱟᱨ ᱱᱚᱣᱟ ᱤᱨᱟᱹᱞ ᱜᱚᱴᱮᱱ ᱫᱚ ᱦᱩᱭᱩᱜ ᱠᱟᱱᱟ ᱢᱩ ᱟᱲᱟᱝ ᱵᱮᱦᱟᱹᱴᱤᱧᱟᱜ ᱦᱟᱨᱚᱯ᱾ ᱛᱟᱦᱚᱞᱮ ᱱᱚᱣᱟ ᱵᱟᱵᱚᱛ ᱟᱨᱚ ᱵᱚᱱ ᱵᱟᱰᱟᱭ ᱠᱟᱜ ᱞᱮᱜᱮ᱾ ᱜᱟᱹᱦᱞᱟᱹ ᱵᱮᱦᱟᱹᱴᱤᱧᱟᱜ ᱦᱟᱨᱚᱯ, ᱱᱚᱣᱟ ᱫᱚ ᱯᱮᱭᱟ ᱢᱮᱱᱟᱜᱼᱟ᱾ ᱞᱟᱦᱟ ᱛᱷᱚᱲᱟ ᱞᱟᱦᱟ ᱧᱚᱜ ᱨᱮᱜᱮ ᱞᱟᱹᱴᱩ ᱦᱟᱨᱚᱯ ᱛᱮᱫᱚ ᱱᱚᱝᱠᱟ ᱠᱚ ᱚᱞᱟ, ᱟᱹ, ᱮ, ᱳ᱾ ᱞᱟᱹᱴᱩ ᱦᱚᱨᱚᱯ ᱛᱮᱫᱚ ᱱᱚᱝᱠᱟ ᱠᱚ ᱚᱞᱟ, ᱟᱹ, ᱮ, ᱳ᱾ ᱠᱟᱹᱴᱤᱡ ᱦᱚᱨᱚᱯ ᱛᱮᱫᱚ ᱱᱚᱝᱠᱟ ᱚᱞ ᱠᱟᱱᱟ, ᱟᱹ, ᱮ, ᱳ᱾ ᱛᱟᱦᱚᱞᱮ ᱱᱚᱣᱟ ᱨᱮᱭᱟᱜ ᱱᱚᱢᱩᱱᱟ ᱠᱚᱵᱚᱱ ᱧᱮᱞ ᱞᱮᱜᱮ, ᱪᱮᱫ ᱞᱮᱠᱟᱛᱮ ᱱᱚᱣᱟ ᱨᱮᱭᱟᱜ ᱥᱟᱵᱟᱫ ᱵᱮᱱᱟᱜ ᱠᱟᱱᱟ᱾ ᱱᱚᱣᱟ ᱵᱮᱱᱟᱜ ᱥᱟᱵᱟᱫ ᱠᱚ, ᱱᱚᱣᱟ ᱟᱹ ᱨᱮᱭᱟᱜ ᱟᱹᱞᱩ, ᱟᱹᱜᱩ, ᱟᱹᱪᱩᱨ, ᱟᱹᱞᱤᱧ, ᱟᱹᱨᱥᱤ, ᱟᱹᱥᱩᱞ, ᱟᱹᱛᱩ᱾ ᱱᱚᱣᱟ ᱟᱹᱛᱩ ᱫᱚ ᱦᱩᱭᱩᱜ ᱠᱟᱱᱟ ᱚᱠᱟᱴᱟᱜ ᱫᱟᱜ ᱟᱹᱛᱩ᱾ ᱚᱠᱚᱭ ᱫᱚ ᱨᱚᱲ ᱨᱚᱲ ᱛᱮᱠᱚ ᱵᱮᱲᱵᱟᱜ ᱤᱫᱤ ᱠᱮᱫᱟ, ᱟᱛᱳ ᱦᱚᱸᱠᱚ ᱢᱮᱱᱫᱟ ᱟᱹᱛᱩ᱾ ᱱᱚᱣᱟ ᱫᱚ ᱫᱟᱜ ᱟᱹᱛᱩ ᱠᱟᱱᱟ᱾ ᱛᱟᱦᱚᱞᱮ ᱵᱚᱱ ᱵᱟᱲᱟᱭ ᱞᱮᱜᱮ, ᱟᱹ ᱨᱮᱭᱟᱜ ᱫᱚ ᱦᱩᱭᱩᱜ ᱠᱟᱱᱟ ᱟᱹᱞᱩ, ᱟᱹᱜᱩ, ᱟᱹᱪᱩᱨ, ᱟᱹᱞᱤᱧ, ᱟᱹᱨᱥᱤ, ᱟᱹᱥᱩᱞ, ᱟᱹᱛᱩ᱾ ᱮᱭ ᱨᱮᱭᱟᱜ ᱫᱚ ᱦᱩᱭᱩᱜ ᱠᱟᱱᱟ ᱟᱵᱚ ᱡᱚᱠᱷᱚᱱ ᱵᱚᱱ ᱦᱚᱦᱚ ᱟᱠᱚ ᱦᱚᱲ ᱱᱚᱝᱠᱟ ᱮᱭ, ᱮᱭ, ᱯᱟᱡᱷᱮᱲ, ᱱᱚᱣᱟ ᱫᱚ ᱟᱸᱴ ᱧᱚᱜ ᱨᱚᱲᱚᱜᱼᱟ, ᱠᱮᱲ᱾ ᱡᱮᱢᱚᱱ ᱥᱚᱦᱨᱟᱭ ᱨᱮᱠᱚ ᱥᱮᱨᱮᱧᱟ ᱱᱚᱝᱠᱟ ᱨᱮ, ᱨᱮ, ᱨᱮ᱾ ᱚᱱᱟ ᱫᱚ ᱨᱮ, ᱨᱮ ᱦᱚᱸ ᱵᱟᱝ ᱠᱟᱱᱟ, ᱤ ᱦᱚᱸ ᱵᱟᱝ ᱠᱟᱱᱟ᱾ ᱟᱹ, ᱮᱭ᱾ ᱛᱟᱦᱞᱮ ᱵᱚᱱ ᱵᱟᱲᱟᱭ ᱠᱮᱫᱟ ᱮᱭ, ᱯᱟᱡᱷᱮᱲ, ᱠᱮᱲ, ᱨᱮ᱾ ᱟᱨ ᱚᱱᱟ ᱫᱚ ᱦᱩᱭᱩᱜ ᱠᱟᱱᱟ ᱳ, ᱳᱞ, ᱳᱞ ᱮᱱᱟ᱾ ᱚᱠᱚᱭ ᱠᱚᱫᱚ ᱱᱚᱣᱟ ᱫᱚ ᱵᱷᱩᱞ ᱜᱮᱠᱚ ᱚᱞ ᱮᱫᱟ, ᱠᱷᱟᱹᱞᱤ ᱚ ᱠᱚ ᱞᱟᱜᱟᱣ ᱮᱫᱟ, ᱢᱮᱱᱟ ᱠᱚ ᱠᱚᱞ ᱪᱮᱬᱮ᱾ ᱱᱚᱣᱟ ᱫᱚ ᱵᱟᱝ ᱠᱟᱱᱟ, ᱠᱳᱞ ᱪᱮᱬᱮ᱾ ᱳᱞ, ᱳᱞ ᱮᱱᱟ, ᱠᱳᱞ ᱪᱮᱬᱮ᱾ ᱱᱚᱝᱠᱟ ᱠᱳᱞ ᱪᱮᱬᱮ, ᱯᱤᱭᱳ ᱪᱮᱬᱮ, ᱯᱤᱭᱳ ᱪᱮᱬᱮ, ᱥᱳᱞ, ᱥᱳᱞ ᱦᱟᱹᱠᱩ᱾ ᱚᱸᱰᱮ ᱫᱚ ᱯᱞᱮᱱ ᱳ ᱞᱟᱜᱟᱣ ᱞᱮᱠᱷᱟᱡ ᱫᱚ ᱞᱟᱜᱟᱜᱼᱟ ᱥᱚᱞ, ᱟᱨ ᱳ ᱞᱟᱜᱟᱣ ᱞᱮᱠᱷᱟᱡ ᱫᱚ ᱥᱳᱞ᱾ ᱱᱚᱰᱮ ᱫᱚ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱥᱳᱞ᱾ ᱟᱨᱦᱚᱸ ᱵᱚᱱ ᱚᱞᱟ ᱡᱮ 16 ᱟᱱᱟ᱾ ᱦᱮᱸ, ᱛᱟᱦᱞᱮ ᱱᱚᱝᱠᱟ ᱵᱚᱱ ᱵᱟᱰᱟᱭ ᱠᱟᱜ ᱞᱮᱜᱮ, ᱱᱚᱣᱟ ᱨᱮᱭᱟᱜ ᱫᱚ ᱟᱹ, ᱮ, ᱳ, ᱟᱹ, ᱮ, ᱳ᱾ ᱟᱹ ᱨᱮᱭᱟᱜ ᱫᱚ ᱦᱩᱭᱩᱜ ᱠᱟᱱᱟ ᱟᱹᱞᱩ, ᱟᱹᱜᱩ, ᱟᱹᱪᱩᱨ, ᱟᱹᱞᱤᱧ, ᱟᱹᱨᱥᱤ, ᱟᱹᱥᱩᱞ, ᱟᱹᱛᱩ᱾ ᱮᱭ ᱨᱮᱭᱟᱜ ᱫᱚ ᱦᱩᱭᱩᱜ ᱠᱟᱱᱟ ᱮᱭ, ᱯᱟᱡᱷᱮᱲ, ᱠᱮᱲ, ᱨᱮ᱾ ᱳ ᱨᱮᱭᱟᱜ ᱫᱚ ᱦᱩᱭᱩᱜ ᱠᱟᱱᱟ ᱳᱞ, ᱳᱞ, ᱠᱳᱞ, ᱯᱤᱭᱳ, ᱥᱳᱞ, 16 ᱟᱱᱟ᱾ ᱛᱟᱦᱞᱮ ᱱᱚᱣᱟ ᱨᱮᱭᱟᱜ ᱵᱷᱮᱜᱟᱨ ᱠᱚ ᱮᱴᱟᱜ ᱥᱟᱱᱛᱟᱞᱤ ᱦᱚᱨᱚᱯ ᱛᱩᱞᱩᱡ ᱠᱷᱩᱵ ᱛᱟᱹᱝᱠᱷᱤ ᱦᱩᱭᱩᱜᱼᱟ᱾ ᱟᱨ ᱱᱚᱣᱟ ᱠᱚ ᱟᱵᱚᱣᱟᱜ ᱥᱟᱱᱛᱟᱞᱤ ᱨᱚᱲ ᱟᱲᱟᱝ ᱨᱮ ᱢᱮᱱᱟᱜᱼᱟ, ᱱᱚᱣᱟ ᱠᱚ ᱞᱟᱹᱜᱤᱫ ᱜᱮ ᱱᱚᱣᱟ ᱠᱚ ᱦᱚᱨᱚᱯ ᱫᱚ ᱵᱮᱵᱚᱦᱟᱨ ᱟᱠᱟᱱᱟ᱾ ᱛᱟᱦᱞᱮ ᱵᱚᱱ ᱵᱟᱰᱟᱭ ᱠᱟᱜ ᱞᱮᱜᱮ ᱡᱮ ᱯᱟᱹᱦᱤᱞᱟᱜ ᱫᱚ ᱦᱩᱭᱩᱜ ᱠᱟᱱᱟ ᱟᱹ, ᱱᱚᱣᱟᱴᱟᱜ ᱫᱚ ᱦᱩᱭᱩᱜ ᱠᱟᱱᱟ ᱟᱹᱞᱩ, ᱟᱹᱜᱩ, ᱟᱹᱪᱩᱨ, ᱟᱹᱞᱤᱧ, ᱟᱹᱨᱥᱤ, ᱟᱹᱥᱩᱞ, ᱟᱹᱛᱩ᱾ ᱮᱭ, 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 ᱯᱟᱡᱷᱮᱲ, ᱠᱮᱲ, ᱨᱮ, ᱳᱞ, ᱠᱳᱞ, ᱯᱤᱭᱳ, ᱥᱳᱞ, 16 ᱟᱱᱟ᱾ ᱛᱟᱦᱞᱮ ᱛᱤᱦᱤᱧ ᱫᱚᱵᱚᱱ ᱵᱟᱲᱟᱭ ᱠᱮᱫᱟ ᱱᱚᱣᱟ ᱠᱚ ᱯᱮᱭᱟ ᱨᱮᱭᱟᱜ ᱩᱪᱪᱟᱨᱚᱱ ᱟᱨ ᱥᱟᱵᱟᱫ ᱵᱮᱱᱟᱣ ᱨᱮ ᱪᱮᱫ ᱞᱮᱠᱟ ᱵᱮᱵᱚᱦᱟᱨᱚᱜ ᱠᱟᱱᱟ᱾ ᱱᱚᱣᱟ ᱠᱚᱫᱚ ᱱᱚᱜᱼᱚᱭ ᱟᱨᱟᱜ ᱠᱟᱹᱞᱤ ᱛᱮ ᱚᱞ ᱟᱠᱟᱱᱟ᱾ ᱱᱚᱣᱟ ᱠᱚ ᱩᱫᱟᱦᱚᱨᱚᱱ ᱠᱚ, ᱱᱚᱣᱟ ᱠᱚ ᱟᱹᱰᱤ ᱛᱟᱺᱜᱤ ᱠᱟᱛᱮ ᱵᱚᱱ ᱫᱤᱥᱟᱹ ᱫᱚᱦᱚᱭᱟ᱾ ᱚᱞ ᱨᱮ ᱟᱨ ᱨᱚᱲ ᱨᱮ ᱟᱵᱚᱣᱟᱜ ᱯᱟᱹᱨᱥᱤ ᱡᱟᱱ ᱵᱟᱝ ᱵᱮᱲᱵᱟᱜᱚᱜ ᱛᱟᱵᱚᱱ᱾ ᱡᱚᱛᱚ ᱠᱚ ᱟᱭᱢᱟ ᱥᱟᱨᱦᱟᱣ ᱟᱨ ᱡᱚᱦᱟᱨ᱾